ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱠ ᱵᱮᱣᱨᱟ ᱟᱹᱜᱩ ᱠᱟᱛᱮ ᱞᱤᱧ ᱥᱮᱴᱮᱨ ᱟᱠᱟᱱᱟ᱾ ᱫᱩᱠ ᱢᱮᱱᱫᱚ ᱟᱹᱞᱤᱧ ᱫᱩᱠ ᱞᱤᱧ ᱵᱩᱡᱷᱟᱹᱣᱮᱫᱼᱟ, ᱮᱴᱟᱜ ᱠᱚ ᱫᱚᱠᱚ ᱫᱩᱠᱩᱜ ᱠᱟᱱᱟ ᱥᱮ ᱵᱟᱝᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱢᱟᱲᱟᱝ ᱢᱤᱫᱴᱟᱝ ᱥᱠᱨᱤᱱᱥᱚᱴ ᱤᱧ ᱧᱮᱞ ᱦᱚᱪᱚᱭᱮᱫ ᱯᱮ ᱛᱟᱵᱚᱱᱟ, ᱱᱚᱜᱼᱚᱭ ᱱᱚᱣᱟ ᱥᱠᱨᱤᱱᱥᱚᱴ ᱧᱮᱞ ᱛᱟᱵᱚᱱ ᱯᱮ᱾ ᱢᱟᱱᱮ ᱜᱮᱥ ᱦᱚᱞᱟ ᱠᱷᱚᱱᱤᱧ ᱵᱩᱠ ᱮᱜᱼᱟ, ᱛᱮᱦᱮᱧ ᱫᱷᱟᱹᱵᱤᱡ ᱤᱧ ᱵᱩᱠ ᱮᱜᱼᱟ, ᱱᱚᱜᱼᱚ ᱱᱚᱝᱠᱟᱱ ᱢᱮᱥᱮᱡᱽ ᱜᱮ ᱦᱤᱡᱩᱜ ᱠᱟᱱᱟ, ᱜᱟᱱ ᱜᱮ ᱵᱟᱝ ᱜᱟᱱᱚᱜ ᱠᱟᱱᱟ᱾ ᱞᱟᱹᱭᱮᱫᱼᱟᱭ ᱮᱞᱤᱡᱤᱵᱚᱞ ᱠᱟᱥᱴᱚᱢᱟᱨ ᱜᱮ ᱦᱟᱸᱜ ᱜᱮᱥ ᱫᱚᱠᱚ ᱵᱩᱠᱤᱝ ᱫᱟᱲᱮᱭᱟᱜᱼᱟ᱾ ᱮᱞᱤᱡᱤᱵᱚᱞ ᱠᱟᱥᱴᱚᱢᱟᱨ ᱚᱠᱚᱭ? ᱤᱧ ᱢᱟ ᱵᱟᱯᱮ ᱞᱟᱹᱭ ᱠᱟᱣᱫᱤᱧᱟ, ᱢᱮᱥᱮᱡᱽ ᱦᱚᱸ ᱵᱟᱯᱮ ᱵᱷᱮᱡᱟ ᱠᱟᱜᱼᱟ᱾ ᱡᱮᱦᱮᱛᱩ ᱤᱧᱟᱹᱜ ᱱᱚᱢᱵᱚᱨ ᱥᱟᱞᱟᱜ ᱞᱤᱝᱠ ᱢᱮᱱᱟᱜᱼᱟ ᱤᱱᱰᱤᱭᱟᱱ ᱜᱮᱥ᱾ ᱟᱪᱪᱷᱟ, ᱤᱱᱟᱹ ᱯᱚᱨᱮ ᱜᱩᱜᱩᱞ ᱨᱤᱧ ᱥᱟᱨᱪ ᱠᱮᱜᱼᱟ ᱮᱞᱤᱡᱤᱵᱚᱞ ᱠᱟᱥᱴᱚᱢᱟᱨ ᱚᱠᱚᱭ, ᱚᱸᱰᱮ ᱚᱞ ᱩᱰᱩᱠ ᱮᱱᱟ 45 ᱫᱤᱱ ᱯᱚᱨᱮ ᱡᱟᱭᱠᱤ ᱢᱤᱫᱴᱟᱝ ᱜᱮᱥ ᱮ ᱧᱟᱢ ᱫᱟᱲᱮᱭᱟᱜᱼᱟᱭ ᱚᱠᱚᱭ? ᱟᱹᱛᱩ ᱫᱤᱥᱚᱢ ᱨᱤᱱᱤᱡ ᱦᱚᱲ᱾ 45 ᱫᱤᱱ ᱯᱚᱨᱮ᱾ ᱟᱨ ᱵᱟᱡᱟᱨ ᱨᱮᱱ ᱦᱚᱲ, ᱵᱟᱡᱟᱨ ᱨᱮᱱ ᱦᱚᱲ ᱵᱟᱠᱷᱨᱟ ᱫᱚ ᱠᱟᱹᱴᱤᱡ ᱠᱚᱢ, ᱟᱹᱛᱩ ᱫᱤᱥᱚᱢ ᱨᱮᱱ ᱦᱚᱲ ᱫᱚ 45 ᱫᱤᱱ, ᱱᱩᱠᱩ ᱫᱚ ᱦᱟᱸᱜ 25 ᱫᱤᱱ ᱤᱱᱠᱟᱹ ᱠᱚ ᱫᱚᱦᱚ ᱠᱟᱜᱼᱟ᱾ 25 ᱫᱤᱱ ᱯᱚᱨᱮ ᱡᱟᱭᱠᱤ ᱵᱟᱡᱟᱨ ᱨᱤᱱᱤᱡ ᱦᱚᱲ ᱫᱚ ᱜᱮᱥ ᱮ ᱵᱩᱠᱤᱝ ᱫᱟᱲᱮᱭᱟᱜᱼᱟᱭ, ᱧᱟᱢ ᱫᱚ ᱵᱟᱝᱟ, ᱵᱩᱠᱤᱝ ᱫᱟᱲᱮᱭᱟᱜᱼᱟᱭ᱾ ᱮ ᱵᱟᱯ ᱨᱮ᱾ ᱟᱫᱚ ᱟᱹᱞᱤᱧ ᱦᱟᱸᱜ ᱵᱟᱹᱨᱯᱟᱫᱟ ᱞᱤᱧ ᱦᱮᱡ ᱟᱠᱟᱱᱟ, ᱢᱮᱱ ᱫᱚ ᱦᱟᱸᱜ ᱟᱹᱞᱤᱧ ᱫᱚ ᱵᱟᱡᱟᱨ ᱨᱮᱱ ᱦᱚᱲ ᱠᱟᱱᱟᱞᱤᱧ, ᱢᱮᱱᱠᱷᱟᱱ ᱟᱹᱞᱤᱧᱟᱜ ᱱᱚᱢᱵᱚᱨ ᱡᱟᱦᱟᱸ ᱞᱤᱝᱠ ᱟᱠᱟᱱᱟ, ᱡᱟᱦᱟᱸ ᱠᱷᱟᱛᱟ ᱨᱮ, ᱚᱱᱟ ᱫᱚ ᱟᱹᱛᱩ ᱫᱤᱥᱚᱢ ᱠᱷᱟᱛᱟ ᱠᱟᱱᱟ᱾ ᱛᱚ ᱟᱹᱛᱩ ᱫᱤᱥᱚᱢ ᱛᱮᱜᱮ ᱞᱤᱧ ᱥᱮᱱᱚᱜ ᱠᱟᱱᱟ ᱟᱹᱞᱤᱧ ᱫᱚ᱾ ᱛᱚ ᱟᱹᱛᱩ ᱫᱤᱥᱚᱢ ᱨᱮᱱᱟᱜ ᱥᱤᱥᱴᱮᱢ ᱛᱮ 45 ᱫᱤᱱ ᱯᱚᱨᱮ ᱞᱤᱧ ᱵᱩᱠᱤᱝ ᱫᱟᱲᱮᱭᱟᱜᱼᱟ᱾ ᱵᱩᱠᱤᱝ ᱫᱟᱲᱮᱭᱟᱜ ᱞᱤᱧ, ᱧᱟᱢ ᱟᱹᱞᱤᱧ 2 ᱪᱟᱸᱫᱚ ᱯᱚᱨᱮ ᱥᱮ 3 ᱪᱟᱸᱫᱚ ᱯᱚᱨᱮ, ᱚᱱᱟ ᱫᱚ ᱦᱟᱸᱜ ᱴᱷᱤᱠᱟᱹᱱᱟ ᱵᱟᱹᱱᱩᱜᱼᱟ᱾ ᱤᱱᱟᱹᱛᱮ ᱚᱵᱚᱥᱛᱷᱟ ᱪᱮᱫ ᱪᱤᱠᱟᱹ ᱠᱚᱜᱼᱟ? ᱢᱮᱱᱠᱷᱟᱱ ᱩᱱᱤ ᱚᱱᱟᱨᱮ ᱚᱞᱮᱫᱼᱟᱭ ᱪᱮᱫ, ᱵᱩᱠᱤᱝ ᱯᱚᱨᱮ 4 ᱜᱷᱚᱱᱴᱟ ᱵᱷᱤᱛᱤᱨ ᱨᱮ ᱟᱯᱮ ᱚᱱᱟ ᱵᱩᱠᱤᱝ ᱱᱚᱢᱵᱚᱨ ᱯᱮ ᱧᱟᱢᱟ, ᱵᱩᱠ ᱯᱷᱟᱭᱱᱟᱞ ᱮᱱᱟ ᱢᱮᱱᱛᱮ᱾ ᱠᱤᱱᱛᱩ ᱦᱟᱱᱟ ᱴᱟᱝᱠᱤ ᱢᱮᱥᱟ ᱯᱮ ᱧᱟᱢᱟ ᱛᱤᱥ, ᱚᱱᱟ ᱫᱚ ᱦᱟᱸᱜ ᱯᱷᱟᱭᱱᱟᱞ ᱵᱟᱹᱱᱩᱜᱼᱟ᱾ ᱛᱟᱨ ᱢᱟᱱᱮ ᱵᱷᱟᱹᱵᱤ ᱛᱟᱵᱚᱱ ᱯᱮ ᱥᱤᱪᱩᱭᱮᱥᱚᱱ ᱚᱠᱟ ᱥᱮᱱ ᱪᱟᱞᱟᱜ ᱠᱟᱱᱟ᱾ ᱟᱫᱚ ᱛᱚᱵᱮ ᱱᱚᱰᱮ ᱫᱚ ᱚᱠᱚᱭ ᱵᱚᱱ ᱫᱳᱥᱮᱭᱟ? ᱥᱚᱨᱠᱟᱨ ᱵᱚᱱ ᱫᱳᱥᱮᱭᱟ ᱥᱮ ᱟᱵᱚ ᱟᱵᱚ ᱜᱮᱵᱚᱱ ᱫᱳᱥᱚᱜᱼᱟ? ᱟᱵᱚᱣᱟᱜ ᱫᱚ ᱪᱮᱫ ᱵᱷᱩᱞ? ᱟᱵᱚ ᱢᱟ ᱯᱩᱭᱥᱟᱹ ᱵᱚ ᱮᱢ ᱠᱷᱟᱱ ᱜᱮᱵᱚ ᱟᱹᱜᱩᱭᱟ᱾ ᱴᱮᱠᱥ ᱠᱟᱹᱴᱤᱜ ᱠᱟᱱᱟ, ᱡᱚᱛᱚᱱᱟᱜ ᱪᱤᱠᱟᱹᱜ ᱠᱟᱱᱟ, ᱯᱩᱭᱥᱟᱹ ᱦᱚᱸᱵᱚᱱ ᱮᱢᱟ, ᱛᱚᱵᱮ ᱡᱤᱱᱤᱥ ᱪᱮᱫᱟᱜ ᱵᱟᱵᱚᱱ ᱧᱟᱢ ᱫᱟᱲᱮᱭᱟᱜ ᱠᱟᱱᱟ? ᱠᱟᱨᱚᱱ ᱱᱚᱰᱮ ᱫᱚ ᱥᱚᱨᱠᱟᱨᱟᱜ ᱵᱷᱩᱞ ᱱᱚᱰᱮ ᱛᱟᱦᱮᱱ ᱠᱟᱱᱟ᱾ ᱟᱪᱪᱷᱟ, ᱢᱤᱫᱴᱮᱱ ᱫᱚᱠᱟᱱ ᱨᱮ ᱡᱩᱫᱤ ᱟᱹᱞᱩ ᱵᱟᱢ ᱧᱟᱢᱟ, ᱫᱚᱠᱟᱱ ᱴᱷᱮᱱ ᱠᱤᱨᱤᱧ ᱮᱢ ᱪᱟᱞᱟᱜᱼᱟ, ᱟᱹᱞᱩ ᱵᱟᱝ ᱦᱮᱡ ᱟᱠᱟᱱᱟ, ᱛᱚᱵᱮ ᱵᱷᱩᱞ ᱫᱚ ᱚᱠᱚᱭᱟᱜ? ᱠᱤᱨᱤᱧ ᱵᱟᱞᱟ ᱥᱮ ᱫᱚᱠᱟᱱ ᱵᱟᱞᱟ? ᱫᱚᱠᱟᱱ ᱨᱮ ᱟᱹᱞᱩ ᱵᱟᱹᱱᱩᱜ᱾ ᱛᱚᱵᱮ ᱫᱚᱠᱟᱱ ᱵᱟᱞᱟ᱾ ᱫᱚᱠᱟᱱ ᱵᱟᱞᱟ ᱥᱮ ᱩᱱᱤ ᱪᱮᱫᱟᱜ ᱵᱟᱢ ᱟᱹᱜᱩᱭᱮᱫᱼᱟ? ᱩᱱᱤ ᱢᱟᱨᱠᱮᱴᱤᱝ ᱟᱹᱜᱩᱭ ᱢᱮ᱾ ᱟᱢᱮᱢ ᱢᱟᱨᱠᱮᱴ ᱫᱚᱠᱟᱱᱮᱢ ᱠᱷᱩᱞᱟᱹ ᱠᱟᱜᱼᱟ, ᱢᱟᱱᱮ ᱟᱹᱞᱩ ᱯᱮᱸᱭᱟᱡᱽ ᱟᱢ ᱥᱟᱯᱷᱤᱥᱤᱭᱮᱱᱴ ᱥᱟᱨᱟ ᱜᱷᱟᱹᱲᱤ ᱫᱚᱦᱚᱭ ᱛᱟᱢ᱾ ᱫᱚᱦᱚ ᱠᱟᱜ ᱢᱮ᱾ ᱟᱞᱮ ᱞᱮ ᱪᱟᱞᱟᱜ ᱟᱞᱮ ᱠᱤᱨᱤᱧᱟ᱾ ᱡᱤᱱᱤᱥ ᱫᱚ ᱦᱩᱭᱩᱜ ᱠᱟᱱᱟ ᱚᱱᱟ᱾ ᱱᱤᱛᱚᱜ ᱱᱚᱜᱼᱚᱭ ᱡᱮ ᱡᱤᱱᱤᱥ ᱡᱟᱦᱟᱸ ᱦᱤᱡᱩᱜ ᱠᱟᱱᱟ, ᱥᱩᱱᱩᱢ, ᱜᱮᱥ, ᱱᱚᱣᱟ ᱠᱚ ᱵᱟᱦᱨᱮ ᱫᱤᱥᱚᱢ ᱠᱷᱚᱡ ᱠᱚ ᱦᱤᱡᱩᱜ ᱠᱟᱱᱟ᱾ ᱵᱟᱦᱨᱮ ᱫᱤᱥᱚᱢ ᱠᱷᱚᱡ ᱦᱤᱡᱩᱜ ᱠᱟᱱᱟ, ᱚᱠᱚᱭ ᱢᱮᱱᱮᱡ ᱢᱮᱱᱟᱭ? ᱱᱩᱠᱩ ᱟᱵᱚᱨᱮᱱ ᱥᱚᱨᱠᱟᱨ᱾ ᱦᱳᱭ, ᱦᱳᱭ᱾ ᱛᱟ ᱢᱟᱱᱮ ᱡᱩᱫᱤ ᱢᱤᱫᱴᱟᱝ ᱫᱚᱠᱟᱱ ᱨᱮ ᱟᱵᱚ ᱴᱷᱮᱡ ᱡᱩᱫᱤ ᱵᱟᱝ ᱧᱟᱢᱚᱜ ᱠᱟᱱᱟ, ᱜᱮᱥ ᱵᱟᱝ ᱧᱟᱢᱚᱜ ᱠᱟᱱᱟ, ᱛᱚᱵᱮ ᱫᱚ ᱱᱚᱰᱮ ᱫᱚ ᱥᱚᱨᱠᱟᱨ ᱵᱟᱭ ᱢᱟᱨᱠᱮᱴᱤᱝ ᱠᱟᱜᱼᱟᱭ, ᱵᱟᱭ ᱟᱹᱜᱩ ᱫᱟᱲᱮᱭᱟᱜ ᱠᱟᱱᱟ᱾ ᱟᱫᱚ ᱱᱤᱛᱚᱜ ᱠᱚ ᱞᱟᱹᱭᱮᱜᱼᱟ ᱪᱮᱫ, ᱞᱟᱹᱲᱦᱟᱹᱭ ᱪᱟᱹᱞᱩ ᱟᱠᱟᱱᱟ, ᱵᱷᱟᱨᱚᱛ ᱫᱤᱥᱚᱢ ᱵᱟᱦᱨᱮ ᱨᱮ ᱞᱟᱹᱲᱦᱟᱹᱭ ᱪᱟᱹᱞᱩ ᱟᱠᱟᱱᱟ᱾ ᱱᱚᱣᱟ ᱫᱚ ᱥᱟᱹᱨᱤ ᱠᱟᱛᱷᱟ ᱜᱮ, ᱞᱟᱹᱲᱦᱟᱹᱭ ᱪᱟᱹᱞᱩ ᱟᱠᱟᱱᱟ᱾ ᱵᱟᱝ ᱵᱚᱱᱫ ᱟᱠᱟᱱᱟ᱾ ᱟᱫᱚ ᱞᱟᱹᱲᱦᱟᱹᱭ ᱫᱚ ᱪᱟᱹᱞᱩ ᱦᱚᱪᱚᱱᱚᱜ ᱵᱚᱭᱦᱟ, ᱟᱫᱚ ᱥᱴᱚᱠ ᱢᱤᱫᱴᱮᱱ ᱡᱤᱱᱤᱥ ᱢᱮᱱᱟᱜᱼᱟ ᱥᱮ, ᱟᱵᱚ ᱯᱟᱨᱟ ᱟᱹᱛᱩ ᱫᱤᱥᱚᱢ ᱨᱮ ᱪᱟᱥ ᱞᱮᱠᱷᱟᱱ ᱢᱤᱫ ᱥᱮᱨᱢᱟ ᱨᱮᱱᱟᱜ ᱥᱴᱚᱠ ᱵᱚᱱ ᱫᱚᱦᱚᱭᱮᱫᱼᱟ ᱪᱮᱫ ᱠᱷᱟᱹᱛᱤᱨ ᱦᱩᱲᱩ ᱪᱟᱣᱞᱮ ᱫᱚ? ᱟᱫᱚ ᱚᱱᱟ ᱟᱵᱚ ᱵᱚᱱ ᱵᱟᱲᱟᱭᱟ ᱵᱟᱭ ᱫᱟᱜᱟᱭ᱾ ᱠᱟᱞᱚᱢ ᱛᱮ ᱵᱟᱭ ᱫᱟᱜ ᱠᱷᱟᱱ ᱪᱟᱥ ᱵᱟᱝ ᱦᱩᱭᱩᱜᱼᱟ᱾ ᱪᱟᱥ ᱵᱟᱝ ᱦᱩᱭᱩᱜᱼᱟ, ᱚᱱᱟ ᱠᱷᱟᱹᱛᱤᱨ ᱢᱤᱫ ᱵᱟᱨ ᱥᱮᱨᱢᱟ ᱨᱮᱱᱟᱜ ᱪᱟᱥ ᱫᱚ ᱢᱤᱫ ᱫᱷᱟᱣ ᱨᱮ ᱚᱲᱟᱜ ᱨᱮ ᱢᱮᱱᱟᱜ ᱠᱟᱜᱼᱟ ᱟᱹᱛᱩ ᱫᱤᱥᱚᱢ ᱨᱮᱫᱚ᱾ ᱡᱚᱢ ᱫᱚ, ᱫᱟᱠᱟ ᱡᱚᱢ ᱫᱚ ᱵᱟᱵᱚᱱ ᱦᱟᱨᱠᱮᱛᱚᱜᱼᱟ᱾ ᱛᱚ ᱚᱱᱠᱟ ᱜᱮ ᱠᱤᱨᱤᱧ ᱟᱢ ᱡᱤᱱᱤᱥᱴᱟ, ᱟᱫᱚ ᱟᱹᱜᱩ ᱠᱟᱛᱮ ᱫᱚᱦᱚ ᱠᱟᱜ ᱢᱮᱥᱮ ᱥᱴᱚᱠ, ᱥᱮᱭᱟᱜ ᱠᱟᱱᱟ ᱥᱮ ᱪᱮᱫ ᱜᱮᱥ? ᱵᱟᱝ ᱥᱮᱭᱟᱜ ᱠᱟᱱᱟ᱾ ᱟᱹᱱᱤ ᱡᱟᱹᱥᱛᱤ ᱴᱮᱱᱥᱚᱱ ᱱᱟᱭ, ᱟᱹᱜᱩᱭ ᱢᱮᱥᱮ᱾ ᱴᱮᱱᱥᱚᱱ ᱧᱚᱜᱚᱜ ᱠᱟᱱᱟᱭ ᱵᱟᱹᱵᱩ ᱠᱟᱹᱴᱤᱡ᱾ ᱛᱚ ᱚᱱᱮ ᱚᱱᱠᱟ, ᱚᱱᱟ ᱠᱚ ᱡᱤᱱᱤᱥ ᱢᱟ ᱵᱟᱝ ᱥᱮᱭᱟᱜ, ᱟᱹᱜᱩ ᱠᱟᱛᱮ ᱫᱚᱦᱚ ᱫᱚ ᱪᱮᱫ ᱚᱥᱩᱵᱤᱫᱷᱟ ᱢᱟᱥᱮ? ᱟᱫᱚ ᱱᱤᱛᱚᱜ ᱮᱴᱠᱮᱴᱚᱬᱮ ᱡᱚᱠᱷᱚᱱ ᱮᱢ ᱞᱟᱹᱭᱟ ᱵᱟᱝ ᱧᱟᱢᱚᱜ ᱠᱟᱱᱟ, ᱢᱟᱲᱟᱝ ᱠᱷᱚᱡ ᱟᱹᱜᱩ ᱫᱚᱨᱠᱟᱨ ᱥᱮ, ᱚᱱᱟ ᱫᱚ ᱪᱟᱞᱟᱠᱤ ᱡᱩᱫᱤ ᱦᱩᱭ ᱠᱚᱜᱼᱟᱭ ᱢᱤᱫᱴᱟᱝ ᱢᱚᱱᱛᱨᱤ, ᱪᱟᱞᱟᱠᱤ, ᱮᱡᱩᱠᱮᱴᱮᱰ, ᱛᱚᱵᱮ ᱫᱚ ᱦᱩᱭ ᱫᱟᱲᱮᱭᱟᱜᱼᱟ ᱩᱱᱤ ᱢᱟᱲᱟᱝ ᱥᱮᱫ ᱯᱷᱤᱭᱩᱪᱟᱨ ᱵᱷᱟᱹᱵᱤ ᱠᱟᱛᱮ ᱱᱚᱝᱠᱟ ᱚᱥᱩᱵᱤᱫᱷᱟ ᱦᱩᱭ ᱫᱟᱲᱮᱭᱟᱜᱼᱟ, ᱤᱱᱟᱹ ᱯᱚᱨᱮ ᱩᱱᱤ ᱫᱚ ᱡᱟᱦᱟᱱᱟᱜ ᱰᱤᱥᱤᱥᱚᱱᱮ ᱦᱟᱛᱟᱣᱟ᱾ ᱟᱨ ᱵᱟᱝ ᱯᱟᱲᱦᱟᱣᱤᱡ ᱠᱤ ᱢᱩᱨᱩᱠᱷ ᱧᱚᱜᱤᱡ ᱠᱤ ᱵᱟᱭ ᱵᱟᱲᱟᱭᱟ ᱪᱮᱫ ᱦᱚᱸ, ᱚᱱᱠᱟᱱᱤᱡ ᱫᱚ ᱪᱮᱫ ᱮ ᱪᱤᱠᱟᱹᱭᱟ? ᱩᱱᱤ ᱫᱚ ᱟᱜᱟᱢ ᱫᱤᱱᱟᱜ ᱠᱟᱛᱷᱟ ᱫᱚ ᱵᱟᱭ ᱩᱭᱦᱟᱹᱨᱟ᱾ ᱡᱟᱦᱟᱸ ᱞᱮᱠᱟ ᱟᱵᱚ ᱵᱚᱱ ᱧᱮᱞ ᱠᱟᱜ ᱠᱚᱣᱟ, ᱠᱟᱹᱢᱤ ᱱᱟᱞᱦᱟ ᱰᱮᱞᱤ ᱵᱟᱞᱟ, ᱰᱮᱞᱤ ᱨᱳᱡᱽᱜᱟᱨ ᱵᱟᱞᱟ, ᱪᱟᱞᱟᱣ ᱮᱱᱟᱭ ᱯᱟᱠᱟ ᱠᱟᱹᱢᱤ, 200 ᱴᱟᱠᱟᱭ ᱟᱹᱜᱩ ᱠᱮᱜᱼᱟ, ᱡᱚᱛᱚᱭ ᱡᱚᱢ ᱪᱟᱵᱟ ᱠᱮᱜᱼᱟ, ᱡᱤᱞ ᱫᱟᱠᱟ ᱠᱚ᱾ ᱦᱳᱭ᱾ ᱜᱟᱯᱟᱭ ᱪᱟᱞᱟᱣ ᱮᱱᱟᱭ ᱚᱱᱠᱟ ᱦᱩᱲᱩ ᱨᱚᱦᱚᱭ, ᱚᱸᱰᱮ ᱠᱷᱚᱡ 200ᱭ ᱟᱹᱜᱩ ᱠᱮᱜᱼᱟᱭ, ᱚᱱᱟ ᱦᱚᱸᱭ ᱠᱤᱨᱤᱧ ᱠᱮᱫ ᱛᱮᱭ ᱡᱚᱢ ᱪᱟᱵᱟ ᱠᱮᱜᱼᱟᱭ ᱡᱤᱞ ᱫᱟᱠᱟ᱾ ᱛᱚ ᱱᱚᱜᱼᱚ ᱱᱚᱝᱠᱟᱜ ᱠᱟᱱᱟ ᱡᱤᱱᱤᱥ, ᱢᱟᱱᱮ ᱠᱤᱨᱤᱧᱮᱜ ᱟᱢ, ᱡᱚᱢ ᱪᱟᱵᱟᱭᱮᱜ ᱟᱢ, ᱫᱚᱦᱚ ᱫᱚ ᱵᱟᱹᱱᱩᱜᱼᱟ, ᱥᱮᱵᱷᱤᱝ ᱵᱟᱹᱱᱩᱜᱼᱟ, ᱟᱜᱟᱢᱤ ᱦᱟᱲᱟᱢ ᱵᱩᱲᱦᱤ ᱡᱚᱠᱷᱟᱜ ᱪᱮᱫ ᱮᱢ ᱪᱤᱠᱟᱹᱭᱟ? ᱵᱟᱹᱱᱩᱜ ᱪᱮᱫ ᱦᱚᱸ ᱦᱚᱨ᱾ ᱟᱫᱚ ᱤᱱᱟᱹᱜ ᱛᱮᱫᱚ ᱟᱫᱚᱢ ᱠᱚᱭᱟ᱾ ᱠᱚᱠᱚᱭᱟᱢ, ᱩᱱ ᱡᱚᱠᱷᱟᱜ ᱫᱚ ᱠᱚᱠᱚᱭᱮᱢ ᱪᱟᱞᱟᱜᱼᱟ᱾ ᱛᱤᱱᱟᱹᱜ ᱠᱚ ᱟᱫᱚ ᱚᱠᱚᱭ ᱠᱚᱠᱚ ᱮᱡᱩᱠᱮᱴᱮᱰᱟ, ᱚᱠᱚᱭ ᱠᱚᱠᱚ ᱤᱱᱠᱚᱢ, ᱩᱱᱠᱩ ᱪᱮᱫ ᱠᱚ ᱪᱤᱠᱟᱹᱭᱟ? ᱩᱱᱠᱩ ᱫᱚᱠᱚ ᱫᱚᱦᱚ ᱡᱟᱣᱨᱟᱭᱮᱜᱼᱟ ᱤᱱᱥᱩᱨᱮᱱᱥ ᱯᱷᱤᱱᱥᱩᱨᱮᱱᱥ ᱨᱮ᱾ ᱴᱷᱤᱠ ᱦᱟᱲᱟᱢᱚᱜ ᱵᱤᱫᱟᱹᱞ ᱛᱮᱫᱚ ᱯᱩᱭᱥᱟᱹ ᱩᱰᱩᱠᱚᱜ ᱛᱟᱠᱚᱣᱟ, ᱟᱫᱚ ᱯᱟᱠᱟ ᱫᱚᱞᱟᱱ ᱵᱤᱞᱰᱤᱝ ᱚᱲᱟᱜ ᱠᱚ ᱵᱮᱱᱟᱣ᱾ ᱟᱢ ᱫᱚᱢ ᱡᱟᱦᱟᱸ ᱠᱟᱜ, ᱵᱟᱯᱟ, ᱩᱱᱟᱹᱜ ᱯᱩᱭᱥᱟᱹ ᱛᱟᱭ, ᱵᱤᱞᱰᱤᱝ ᱚᱲᱟᱜ, ᱦᱟᱲᱟᱢ ᱡᱚᱱᱚᱢ ᱨᱮ ᱵᱤᱞᱰᱤᱝ ᱮ ᱠᱚᱨᱟᱣ ᱠᱮᱜᱼᱟᱭ, ᱚᱠᱟᱨᱮ ᱧᱟᱢ ᱠᱮᱜᱼᱟᱭ? ᱩᱱᱤ ᱫᱚᱦᱚ ᱡᱟᱣᱨᱟᱭᱮᱫ ᱛᱟᱦᱮᱸᱫ, ᱩᱱᱤ ᱫᱚ ᱪᱟᱞᱟᱠᱤᱜ ᱠᱟᱱᱟᱭ᱾ ᱡᱤᱱᱤᱥ ᱦᱩᱭᱩᱜ ᱠᱟᱱᱟ ᱱᱚᱣᱟ, ᱟᱵᱚ ᱦᱚᱸ ᱢᱤᱫᱴᱟᱝ ᱡᱤᱱᱤᱥ ᱵᱟᱹᱱᱩᱜ ᱛᱟᱵᱚᱱᱟ, ᱠᱤᱨᱤᱧᱮᱜᱼᱟ ᱵᱚᱱ ᱢᱮᱱ ᱫᱚ, ᱟᱹᱰᱤ ᱨᱟᱹᱥᱠᱟᱹᱧ ᱫᱚ, ᱠᱤᱨᱤᱧᱮᱜᱼᱟ ᱵᱚᱱ ᱢᱮᱱ ᱫᱚ, ᱥᱴᱚᱠ ᱫᱚᱦᱚ ᱫᱚᱨᱠᱟᱨ᱾ ᱟᱹᱛᱩ ᱫᱤᱥᱚᱢ ᱨᱤᱱᱤᱡ ᱯᱟᱨᱟ ᱪᱟᱹᱥᱤ ᱯᱟᱨᱟ ᱢᱩᱨᱩᱠ ᱦᱩᱭ ᱠᱟᱛᱮ ᱩᱱᱤ ᱯᱟᱨᱟ ᱥᱴᱚᱠ ᱮ ᱫᱚᱦᱚᱭᱮᱜᱼᱟᱭ ᱢᱤᱫ ᱵᱟᱨ ᱥᱮᱨᱢᱟ ᱨᱮᱱᱟᱜ᱾ ᱢᱮᱱᱠᱷᱟᱱ ᱟᱵᱚ ᱫᱚ ᱥᱴᱚᱠ ᱜᱮ ᱵᱟᱹᱱᱩᱜᱼᱟ᱾ ᱟᱵᱚ ᱫᱚ ᱦᱟᱱᱮ ᱞᱟᱹᱲᱦᱟᱹᱭ ᱡᱚᱠᱷᱟᱜ ᱱᱤᱛᱚᱜ ᱚᱥᱩᱵᱤᱫᱷᱟ, ᱱᱤᱛ ᱪᱮᱫ ᱵᱚᱱ ᱪᱤᱠᱟᱹᱭᱟ? ᱥᱟᱹᱨᱤ ᱨᱮᱜᱮ ᱜᱮᱥ ᱫᱚ ᱵᱟᱭ ᱧᱟᱢᱚᱜ ᱠᱟᱱᱟ᱾ ᱚᱠᱚᱭ ᱠᱚ ᱜᱮᱥ ᱠᱚ ᱤᱭᱩᱡᱽ ᱮᱜᱼᱟ, ᱩᱱᱠᱩ ᱠᱚ ᱵᱟᱲᱟᱭᱟ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱥᱚᱨᱠᱟᱨ ᱵᱟᱭ ᱡᱩᱜᱟᱹᱣ ᱫᱟᱲᱮᱭᱟᱵᱚᱱ ᱠᱟᱱᱟ᱾ ᱱᱩᱭ ᱥᱚᱨᱠᱟᱨ ᱫᱚ ᱩᱰᱤ ᱢᱟᱨᱟᱝ, ᱢᱟᱱᱮ ᱩᱰᱤ ᱢᱟᱨᱟᱝ ᱮᱴᱠᱮᱴᱚᱬᱮ ᱨᱮ ᱧᱩᱨ ᱵᱚᱱ ᱞᱟᱹᱜᱤᱫ᱾ ᱚᱠᱚᱭ ᱯᱩᱨᱟᱹ ᱜᱮᱥ ᱪᱮᱛᱟᱱ ᱨᱮᱠᱚ ᱰᱤᱯᱮᱱᱰᱮᱜᱼᱟ, ᱵᱟᱠᱚ ᱧᱟᱢᱮᱜᱼᱟ, ᱵᱟᱝ ᱵᱩᱠᱤᱝᱚᱜ ᱠᱟᱱᱟ᱾ ᱩᱱᱤᱧ ᱫᱮᱠᱷᱟᱣᱟᱫ ᱯᱮᱭᱟ, ᱵᱟᱭ ᱵᱩᱠᱤᱝᱚᱜ ᱠᱟᱱᱟ᱾ ᱟᱯᱱᱟᱨ ᱵᱤᱫᱟᱹᱞ ᱛᱮᱦᱚᱸ ᱚᱱᱠᱟ ᱟᱨ ᱡᱩᱫᱤ ᱦᱚᱸ ᱵᱩᱠᱤᱝ ᱮᱱᱟ, ᱴᱟᱭᱤᱢ ᱨᱮ ᱵᱟᱢ ᱧᱟᱢᱟ, ᱟᱨᱦᱚᱸ ᱛᱤᱱᱟᱹᱜ ᱫᱤᱱ ᱛᱟᱨ 10, 20, 20 ᱫᱤᱱ ᱥᱮ 50 ᱫᱤᱱ᱾ ᱚᱱᱟ 2-3 ᱪᱟᱸᱫᱚ ᱯᱚᱨᱮ᱾ ᱟᱫᱚ ᱟᱨ ᱚᱠᱚᱭ ᱠᱚ ᱢᱟᱱᱮ ᱥᱟᱦᱟᱱ ᱪᱩᱞᱦᱟᱹ ᱠᱚ ᱵᱟᱹᱜᱤ ᱠᱟᱜᱼᱟ, ᱥᱟᱦᱟᱱ ᱠᱚ ᱴᱷᱮᱠᱟᱣ, ᱩᱱᱠᱩ ᱢᱟᱠᱚ ᱦᱚᱭᱨᱟᱱ ᱩᱛᱟᱹᱨᱚᱜ᱾ ᱟᱨ ᱡᱩᱫᱤ ᱱᱚᱝᱠᱟᱱᱟᱜ ᱦᱮᱱᱟᱜ, ᱛᱚᱵᱮ ᱫᱚ ᱪᱮᱫ ᱠᱷᱟᱹᱛᱤᱨ ᱨᱮᱸᱜᱮᱡ ᱦᱚᱲ ᱫᱚ ᱯᱟᱱᱛᱮ ᱯᱟᱱᱛᱮ ᱛᱮ ᱠᱷᱟᱛᱟ ᱵᱮᱱᱟᱣ ᱠᱟᱛᱮ ᱩᱡᱽᱡᱚᱞᱟ ᱡᱳᱡᱚᱱᱟ ᱨᱮᱫᱚ ᱪᱮᱫᱟᱜ ᱯᱮ ᱥᱟᱹᱢᱤᱞᱮᱫ ᱠᱚ ᱛᱟᱦᱮᱸᱫ? ᱥᱟᱦᱟᱱ ᱯᱟᱦᱟᱱ ᱵᱟᱝᱟ, ᱚᱱᱟ ᱠᱟᱴ ᱛᱮ ᱪᱩᱞᱦᱟᱹ ᱛᱮ ᱪᱚᱸᱫᱟ ᱠᱟᱛᱮ ᱵᱟᱹᱦᱩ ᱠᱩᱲᱤ ᱠᱚ ᱟᱹᱰᱤ ᱠᱚ ᱦᱚᱭᱨᱟᱱᱚᱜ ᱠᱟᱱᱟ, ᱯᱷᱩ ᱯᱷᱩ ᱠᱚ ᱚᱝ ᱮᱜᱼᱟ, ᱫᱷᱩᱣᱟᱹ, ᱫᱷᱩᱣᱟᱹ ᱚᱱᱮ ᱡᱮ ᱩᱰᱩᱠᱚᱜ ᱠᱟᱱᱟ, ᱚᱱᱟᱛᱮ ᱢᱩ ᱨᱮ ᱵᱚᱞᱚᱱ ᱠᱟᱱᱟ, ᱦᱚᱲᱢᱚ ᱠᱷᱟᱨᱟᱯᱚᱜ ᱠᱟᱱᱟ᱾ ᱜᱮᱥ ᱛᱮ ᱪᱚᱸᱫᱟᱭ ᱯᱮ, ᱜᱮᱥ ᱛᱮ᱾ ᱭᱟ, ᱪᱮᱫᱟᱜ ᱮᱢ ᱞᱟᱹᱭᱟ ᱟᱨᱦᱚᱸ ᱪᱮᱫᱟᱜ ᱵᱟᱢ ᱡᱩᱜᱟᱹᱣ ᱫᱟᱲᱮᱭᱟᱜᱼᱟ? ᱱᱚᱣᱟ ᱫᱚ ᱚᱱᱠᱟ ᱠᱟᱛᱷᱟ ᱥᱮ᱾ ᱟᱢᱮᱢ ᱞᱟᱹᱭᱮᱜᱼᱟ ᱜᱮᱥ ᱛᱮ ᱪᱚᱸᱫᱟᱭ ᱯᱮ, ᱱᱟᱛᱮ ᱫᱚ ᱵᱟᱢ ᱡᱩᱜᱟᱹᱣ ᱫᱟᱲᱮᱭᱟᱜ ᱠᱟᱱᱟ᱾ ᱱᱚᱣᱟ ᱫᱚ ᱚᱠᱟ ᱞᱮᱠᱟ? ᱢᱟᱱᱮ ᱱᱚᱜᱼᱚ ᱱᱚᱝᱠᱟ ᱥᱤᱪᱩᱭᱮᱥᱚᱱ ᱪᱟᱹᱞᱩ ᱟᱠᱟᱱᱟ ᱫᱤᱥᱚᱢ ᱨᱮᱱᱟᱜ, ᱫᱤᱥᱚᱢ ᱨᱮᱱᱟᱜ ᱚᱵᱚᱥᱛᱷᱟ ᱠᱟᱱᱟ᱾ ᱦᱳᱴᱮᱞ ᱠᱚᱢᱟ ᱵᱚᱱᱫ ᱮᱱᱟ᱾ ᱟᱞᱮ ᱟᱹᱛᱩ ᱠᱚᱨᱮᱱ ᱵᱟᱦᱨᱮ ᱫᱤᱥᱚᱢ ᱠᱚ ᱚᱠᱚᱭ ᱠᱚᱠᱚ ᱪᱟᱞᱟᱣ, ᱩᱱᱠᱩ ᱠᱚᱠᱚ ᱦᱮᱡ ᱤᱫᱤᱭᱮᱱᱟ ᱵᱟᱹᱭ ᱵᱟᱹᱭᱛᱮ᱾ ᱮᱴᱟᱜ ᱟᱹᱛᱩ ᱠᱚᱨᱮᱱ ᱦᱚᱸ ᱵᱟᱦᱨᱮ ᱫᱤᱥᱚᱢ ᱠᱚ ᱵᱟᱝ ᱧᱟᱢ ᱞᱮᱱᱠᱷᱟᱱ ᱪᱮᱫ ᱛᱮᱠᱚ ᱪᱚᱸᱫᱟᱭᱟ? ᱦᱮᱡ ᱤᱫᱤᱜ ᱠᱟᱱᱟ, ᱚᱲᱟᱜ ᱛᱮᱠᱚ, ᱟᱹᱛᱩ ᱛᱮᱠᱚ ᱦᱮᱡ ᱤᱫᱤᱜ ᱠᱟᱱᱟ᱾ ᱦᱟᱱᱛᱮᱱᱟᱜ ᱜᱮᱥ ᱠᱚ, ᱚᱠᱚᱭ ᱦᱳᱴᱮᱞ ᱞᱟᱭᱤᱱ ᱵᱟᱞᱟ, ᱩᱱᱠᱩ ᱫᱚ ᱜᱮᱥ ᱵᱟᱠᱷᱟᱡ ᱫᱚ ᱪᱤᱠᱟᱹᱢ ᱪᱚᱸᱫᱟᱭᱟ? ᱟᱨ ᱵᱟᱡᱟᱨ ᱠᱚᱨᱮ ᱯᱷᱟᱥᱴ ᱯᱷᱩᱰ ᱫᱚᱠᱟᱱ ᱠᱚ ᱚᱠᱟ ᱠᱚᱨᱮ ᱛᱟᱦᱮᱸ ᱠᱟᱱᱟ, ᱚᱱᱟ ᱠᱚᱦᱚᱸ ᱵᱟᱹᱭ ᱵᱟᱹᱭ ᱛᱮ ᱵᱚᱱᱫ ᱤᱫᱤᱜ ᱠᱟᱱᱟ᱾ ᱜᱮᱥ ᱜᱮ ᱵᱟᱹᱱᱩᱜᱼᱟ᱾ ᱟᱫᱚ ᱥᱟᱦᱟᱱ ᱠᱚᱛᱮ ᱚᱠᱚᱭ ᱠᱚ ᱪᱚᱸᱫᱟᱭᱟ, ᱩᱱᱠᱩᱣᱟᱜ ᱠᱚᱛᱮ ᱴᱷᱤᱠ ᱜᱮᱭᱟ᱾ ᱟᱨ ᱡᱚᱛᱚ ᱫᱟᱢ ᱜᱮ ᱱᱤᱛᱚᱜ ᱧᱮᱞ ᱯᱮ, ᱫᱟᱢ ᱤᱫᱤᱭᱮᱱᱟ᱾ ᱫᱟᱢ ᱤᱫᱤᱜᱼᱟ᱾ ᱨᱮᱴ ᱤᱫᱤᱭᱮᱱᱟ᱾ ᱱᱚᱣᱟ ᱪᱚᱯ ᱠᱚ, ᱤᱭᱟᱹ ᱠᱚ, ᱱᱚᱜᱼᱚ ᱱᱚᱣᱟ ᱠᱚ ᱯᱷᱟᱥᱴ ᱯᱷᱩᱰ ᱠᱚᱦᱚᱸ ᱫᱟᱢ ᱤᱫᱤᱭᱮᱱᱟ ᱱᱤᱛᱚᱜ᱾ ᱜᱮᱥ ᱛᱮᱢᱟ ᱵᱟᱝᱟ, ᱱᱤᱛᱚᱜ ᱟᱫᱚ ᱥᱟᱦᱟᱱ ᱛᱮᱠᱚ ᱪᱚᱸᱫᱟᱭᱟ᱾ ᱩᱱᱫᱤᱱ ᱞᱮᱠᱟ᱾ ᱢᱟᱱᱮ ᱥᱤᱪᱩᱭᱮᱥᱚᱱ ᱧᱮᱞ ᱛᱟᱵᱚᱱ ᱯᱮ ᱚᱠᱟ ᱥᱮᱫ ᱪᱟᱞᱟᱜ ᱠᱟᱱᱟ᱾ ᱤᱧ ᱫᱚ ᱢᱟᱲᱟᱝ ᱤᱧ ᱵᱷᱟᱹᱵᱤᱭᱮᱫ ᱛᱟᱦᱮᱸᱜᱼᱟ, ᱯᱟᱞᱮ ᱠᱷᱟᱹᱞᱤ ᱜᱮ ᱜᱮᱥ ᱫᱚ ᱧᱟᱢᱚᱜ ᱠᱟᱱ ᱜᱮᱭᱟ, ᱠᱷᱟᱹᱞᱤ ᱜᱮ ᱥᱳᱥᱟᱞ ᱢᱤᱰᱤᱭᱟ ᱨᱮ ᱚᱠᱚᱭ ᱠᱚᱠᱚ ᱫᱮᱠᱷᱟᱭᱮᱫᱼᱟ, ᱠᱷᱟᱹᱞᱤ ᱜᱮ ᱠᱚ ᱞᱟᱭᱤᱱ ᱠᱚᱜ ᱠᱟᱱᱟ, ᱞᱟᱭᱤᱱ ᱠᱚᱜ ᱠᱟᱱᱟ ᱠᱚ ᱥᱮ᱾ ᱪᱮᱫᱟᱜ ᱥᱮ AI ᱛᱮ ᱟᱹᱰᱤ ᱜᱟᱱ ᱵᱷᱤᱰᱤᱭᱳ, ᱛᱟᱨᱯᱚᱨᱮ ᱥᱚᱨᱠᱟᱨ ᱫᱤᱱ ᱜᱮᱠᱚ ᱞᱟᱹᱭᱮᱫ ᱫᱚ, ᱥᱚᱨᱠᱟᱨ ᱰᱤᱯᱟᱨᱴᱢᱮᱱᱴ ᱨᱮ ᱞᱟᱹᱭᱮᱫ ᱠᱚ, ᱱᱚᱣᱟ ᱠᱚᱫᱚ ᱠᱷᱟᱹᱞᱤ ᱜᱮ, ᱜᱮᱥ ᱯᱷᱮᱥ ᱡᱷᱚᱛᱚ ᱢᱮᱱᱟᱜᱼᱟ ᱟᱵᱚ ᱴᱷᱮᱡ, ᱟᱞᱚ ᱯᱮ ᱴᱮᱱᱥᱚᱱᱚᱜᱼᱟ᱾ ᱚᱠᱚᱭ ᱠᱷᱟᱹᱞᱤ ᱠᱷᱟᱹᱞᱤ ᱛᱮᱠᱚ ᱨᱚᱲᱮᱫᱼᱟ, ᱩᱱᱠᱩᱣᱟᱜ ᱠᱟᱛᱷᱟ ᱟᱞᱚ ᱯᱮ ᱟᱸᱡᱚᱢᱟ᱾ ᱟᱨ ᱤᱧ ᱠᱷᱩᱫ ᱤᱧ ᱵᱩᱠᱤᱝ ᱮᱜᱼᱟ, ᱵᱟᱝ ᱵᱩᱠᱤᱝᱚᱜ ᱠᱟᱱᱟ ᱜᱮᱥ᱾ ᱩᱱ ᱫᱤᱱ ᱥᱟᱸᱜᱮ ᱥᱟᱝ ᱵᱩᱠ, ᱯᱷᱟᱭ ᱢᱟᱨᱤ, ᱪᱟᱞᱟᱣ ᱟᱨ ᱟᱹᱜᱩ, ᱛᱟᱞᱟ ᱜᱷᱚᱱᱴᱟ ᱯᱨᱚᱥᱮᱥ᱾ ᱢᱤᱢᱤᱫ ᱫᱷᱟᱣ ᱢᱟ ᱵᱟᱞᱟᱝ ᱵᱩᱠ, ᱰᱟᱭᱨᱮᱠᱴ ᱪᱟᱞᱟᱣ ᱟᱹᱜᱩ᱾ ᱚᱸᱰᱮ ᱪᱟᱞᱟᱣ ᱠᱟᱛᱮ ᱞᱤᱧ ᱵᱩᱠᱤᱝᱟ᱾ ᱱᱤᱛᱚᱜ ᱵᱩᱠᱤᱝ ᱜᱮ ᱵᱟᱝ ᱜᱟᱱᱚᱜ ᱠᱟᱱᱟ, ᱚᱸᱰᱮ ᱠᱷᱚᱡ ᱢᱟᱠᱚ ᱞᱟᱜᱟ ᱨᱩᱣᱟᱹᱲ ᱢᱮᱭᱟ᱾ ᱢᱟ ᱱᱚᱢᱵᱚᱨ ᱫᱮᱠᱷᱟᱣ ᱛᱟᱢ, ᱪᱮᱫ ᱛᱮ ᱵᱩᱠᱤᱝ ᱟᱠᱟᱱᱟ᱾ ᱱᱤᱛ ᱫᱚ ᱟᱫᱚ ᱵᱟᱢ ᱟᱹᱜᱩ ᱫᱟᱲᱮᱭᱟᱜᱼᱟ᱾ ᱥᱤᱪᱩᱭᱮᱥᱚᱱ ᱱᱚᱝᱠᱟ ᱟᱠᱟᱱᱟ, ᱢᱟᱱᱮ ᱟᱹᱰᱤ ᱡᱳᱨᱮ ᱦᱚᱭᱨᱟᱱ ᱪᱟᱵᱟ ᱠᱮᱫ ᱵᱚᱱᱟᱭ ᱱᱚᱣᱟ ᱫᱚ᱾ ᱟᱹᱰᱤ ᱡᱳᱨ᱾ ᱟᱨ ᱯᱨᱤ ᱯᱞᱟᱱ ᱜᱮ ᱵᱟᱹᱱᱩᱜᱼᱟ, ᱠᱚᱢ ᱥᱮ ᱠᱚᱢ ᱟᱨ ᱢᱤᱫ ᱥᱮᱨᱢᱟ ᱜᱟᱱ ᱵᱟᱠᱷᱨᱟ ᱫᱚ ᱢᱤᱫᱴᱟᱝ ᱯᱞᱟᱱ ᱫᱚᱦᱚᱭ ᱯᱮ᱾ ᱮᱴᱠᱮᱴᱚᱬᱮ ᱠᱚ ᱦᱩᱭᱩᱜᱼᱟ, ᱢᱟᱲᱟᱝ ᱠᱷᱚᱡ ᱥᱤᱜᱽᱱᱟᱞ ᱢᱟᱠᱚ ᱮᱢ ᱵᱟᱲᱟ ᱞᱮᱫ ᱜᱮᱭᱟ, ᱞᱟᱹᱲᱦᱟᱹᱭ ᱦᱩᱭᱩᱜᱼᱟ ᱦᱟᱸᱜ, ᱟᱠᱚᱣᱟᱜ ᱠᱟᱛᱷᱟ ᱵᱟᱝ ᱯᱚᱴᱟᱜ ᱠᱟᱱ ᱢᱟᱱᱮ ᱚᱸᱰᱮ ᱞᱟᱹᱲᱦᱟᱹᱭ ᱦᱩᱭᱩᱜ ᱜᱮᱭᱟ᱾ ᱫᱷᱚᱨᱟ ᱡᱮ ᱢᱤᱫ ᱦᱚᱲ ᱵᱟᱨ ᱦᱚᱲ ᱠᱤᱱ ᱠᱷᱟᱹᱯᱟᱹᱨᱤᱜ ᱠᱟᱱᱟ, ᱛᱚ ᱵᱷᱟᱹᱵᱤ ᱢᱮ ᱱᱩᱠᱤᱱ ᱦᱟᱸᱜ ᱠᱤᱱ ᱛᱟᱯᱟᱢ ᱞᱟᱹᱜᱤᱫᱼᱟ, ᱛᱮᱦᱮᱧ ᱵᱟᱝ ᱨᱮᱦᱚᱸ ᱜᱟᱯᱟ ᱢᱮᱭᱟᱝ ᱠᱤᱱ ᱛᱟᱯᱟᱢ᱾ ᱚᱱᱟ ᱨᱟᱹᱜᱤ ᱛᱟᱦᱮᱱ ᱜᱮᱭᱟ ᱥᱮ? ᱚᱱᱟ ᱨᱟᱹᱜᱤ ᱛᱟᱦᱮᱱᱟ, ᱚᱱᱟ ᱦᱤᱥᱟᱹᱵ ᱛᱮ ᱟᱢ ᱫᱚ ᱥᱟᱯᱲᱟᱣ ᱠᱚᱜ ᱢᱮᱥᱮ᱾ ᱵᱟᱢ ᱥᱟᱯᱲᱟᱜ ᱠᱷᱟᱱ ᱫᱚ ᱚᱱᱟ ᱫᱚ ᱟᱢᱟᱜ ᱵᱷᱩᱞ᱾ ᱛᱚ ᱱᱚᱜᱼᱚ ᱱᱚᱝᱠᱟ ᱥᱤᱪᱩᱭᱮᱥᱚᱱ, ᱟᱹᱰᱤ ᱫᱩᱠ, ᱟᱹᱰᱤ ᱮᱴᱠᱮᱴᱚᱬᱮ ᱵᱷᱤᱛᱤᱨ ᱨᱮ ᱛᱟᱦᱮᱸ ᱦᱩᱭᱩᱜ ᱞᱟᱹᱜᱤᱫ ᱦᱟᱸᱜ ᱟᱜᱟᱢ ᱫᱤᱱ ᱨᱮ᱾ ᱱᱤᱛᱚᱜ ᱫᱚ ᱦᱟᱸᱜ ᱥᱤᱪᱩᱭᱮᱥᱚᱱ ᱴᱷᱤᱠ ᱜᱮᱭᱟ, ᱟᱜᱟᱢ ᱫᱤᱱ ᱨᱮ ᱟᱹᱰᱤ ᱜᱟᱱ ᱮᱴᱠᱮᱴᱚᱬᱮ ᱵᱷᱤᱛᱤᱨ ᱨᱮ ᱛᱟᱦᱮᱸ ᱦᱩᱭᱩᱜ ᱞᱟᱹᱜᱤᱫ᱾ ᱪᱮᱫ ᱪᱤᱠᱟᱹ ᱦᱩᱭᱩᱜᱼᱟ ᱧᱮᱞᱟᱵᱚᱱ, ᱥᱤᱪᱩᱭᱮᱥᱚᱱ ᱚᱠᱟ ᱥᱮᱱ ᱮ ᱤᱫᱤᱭᱮᱫ ᱵᱚᱱᱟ, ᱚᱱᱟ ᱫᱚ ᱦᱟᱸᱜ ᱵᱟᱵᱚᱱ ᱞᱟᱹᱭ ᱫᱟᱲᱮᱭᱟᱜ ᱠᱟᱱᱟ, ᱧᱮᱞᱟᱵᱚᱱ ᱛᱟᱭᱚᱢ ᱵᱤᱫᱟᱹᱞ᱾ ᱴᱷᱤᱠ ᱜᱮᱭᱟ, ᱱᱚᱣᱟ ᱵᱷᱤᱰᱤᱭᱳ ᱫᱚ ᱠᱚᱢᱮᱱᱴ ᱛᱟᱵᱚᱱ ᱯᱮ, ᱚᱠᱚᱭ ᱠᱚ ᱜᱮᱥ ᱠᱚᱯᱮ ᱧᱟᱢᱮᱜᱼᱟ ᱥᱮ ᱵᱟᱝᱟ, ᱚᱠᱚᱭ ᱠᱚᱣᱟᱜ ᱪᱟᱵᱟ ᱟᱠᱟᱱᱟ, ᱵᱩᱠᱤᱝ ᱠᱚ ᱜᱟᱱᱚᱜ ᱠᱟᱱ ᱛᱟᱯᱮᱭᱟ ᱥᱮ ᱵᱟᱝᱟ, ᱟᱨ ᱵᱟᱠᱷᱟᱡ ᱫᱚ ᱯᱩᱭᱥᱟᱹ ᱠᱚᱧ ᱮᱢᱟ ᱯᱮᱭᱟ, ᱜᱮᱥ ᱡᱟᱦᱟᱸ ᱞᱮᱠᱟᱨᱮ ᱟᱯᱮ ᱥᱮᱫ ᱠᱷᱚᱡ ᱵᱩᱠᱤᱝ ᱠᱟᱛᱮ ᱨᱮᱦᱚᱸ ᱤᱢᱟᱹᱧ ᱯᱮ, ᱵᱟᱝ ᱤᱢᱟᱹᱧ ᱯᱮ᱾ 500 ᱴᱟᱠᱟ ᱜᱟᱱ ᱡᱟᱹᱥᱛᱤᱧ ᱮᱢᱟ ᱯᱮᱭᱟ, ᱴᱮᱱᱥᱚᱱ ᱵᱟᱹᱱᱩᱜᱼᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾